ᱟᱠᱟᱥᱵᱟᱱᱤ ᱠᱳᱞᱠᱟᱛᱟ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱡᱚᱵᱟᱨᱟᱱᱤ ᱢᱟᱱᱰᱤ ᱟᱨ ᱥᱚᱠᱩᱱᱛᱚᱞᱟ ᱥᱚᱨᱮᱱ᱾ ᱡᱚᱵᱟᱨᱟᱱᱤ ᱢᱟᱱᱰᱤᱭᱟ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱡᱚᱵᱟᱨᱟᱱᱤ ᱢᱟᱱᱰᱤ ᱟᱨ ᱥᱚᱠᱩᱱᱛᱚᱞᱟ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱛᱮᱦᱮᱧ ᱱᱟᱣᱟ ᱫᱤᱞᱞᱤ ᱨᱮ ᱢᱤᱫ ᱥᱟᱯᱲᱟᱣ ᱟᱠᱷᱲᱟ ᱛᱟᱞᱟᱛᱮ ᱵᱷᱩᱢᱤ ᱥᱚᱢᱢᱟᱱ 2023 ᱧᱩᱢᱟᱱ ᱥᱤᱨᱯᱟᱹᱭ ᱮᱢ ᱪᱟᱞ ᱠᱮᱫᱼᱟ᱾ ᱟᱹᱛᱩ ᱴᱚᱞᱟ ᱠᱚᱨᱮ ᱰᱤᱡᱤᱴᱟᱞ ᱦᱚᱨᱟᱛᱮ ᱵᱟᱹᱫᱽ ᱵᱟᱹᱲᱦᱤᱭᱟ ᱨᱮᱭᱟᱜ ᱨᱮᱠᱚᱨᱰ ᱠᱚ ᱱᱟᱦᱟᱜ ᱜᱚᱲᱦᱚᱱ ᱠᱟᱜ ᱨᱮ ᱥᱤᱨᱯᱟᱹ ᱮᱢ ᱪᱟᱞ ᱠᱟᱛᱮ ᱥᱟᱨᱦᱟᱣ ᱞᱟᱹᱜᱤᱫ ᱜᱮ ᱠᱮᱱᱫᱨᱤᱭᱚ ᱟᱹᱛᱩ ᱛᱟᱹᱨᱤ ᱢᱚᱱᱛᱨᱚᱠ ᱫᱚ ᱚᱱᱟ ᱟᱠᱷᱲᱟ ᱨᱮᱭᱟᱜ ᱠᱚ ᱥᱟᱯᱲᱟᱣ ᱟᱠᱟᱫᱼᱟ᱾ ᱟᱨᱮ ᱦᱚᱲ ᱥᱚᱪᱤᱵᱽ ᱟᱨ 68 ᱦᱚᱲ ᱡᱤᱞᱟᱹ ᱠᱟᱞᱮᱠᱴᱚᱨ ᱠᱚᱣᱟᱜ ᱛᱤᱨᱮ ᱢᱟᱱᱚᱛᱤᱭᱟᱹ ᱫᱤᱥᱚᱢ ᱜᱚᱢᱠᱮ ᱫᱚ ᱛᱮᱦᱮᱧ ᱵᱷᱩᱢᱤ ᱥᱚᱢᱢᱟᱱ ᱥᱤᱨᱯᱟᱹᱭ ᱮᱢ ᱪᱟᱞᱟᱫ ᱠᱚᱣᱟ᱾ ᱟᱭᱢᱟ ᱯᱚᱱᱚᱛ ᱨᱮᱭᱟᱜ ᱟᱹᱛᱩ ᱴᱚᱞᱟ ᱠᱚᱨᱮ ᱵᱟᱹᱫᱽ ᱦᱟᱥᱟ ᱱᱤᱭᱟᱹ ᱨᱮᱠᱚᱨᱰ ᱠᱚᱫᱚ ᱰᱤᱡᱤᱴᱟᱞ ᱛᱟᱞᱟᱛᱮ ᱨᱟᱹᱠᱷᱤ ᱡᱚᱜᱟᱣ ᱫᱚ ᱫᱤᱥᱚᱢ ᱨᱮᱭᱟᱜ ᱩᱛᱱᱟᱹᱣ ᱨᱮ ᱧᱩᱢ ᱟᱱᱟᱜ ᱮᱱᱮᱢ ᱮ ᱫᱚᱦᱚᱭᱟ ᱢᱮᱱᱛᱮ ᱢᱟᱱᱚᱛᱤᱭᱟᱹ ᱢᱩᱨᱢᱩ ᱫᱚᱭ ᱞᱟᱹᱭ ᱟᱠᱟᱫᱼᱟ᱾ ᱰᱤᱡᱤᱴᱟᱞ ᱦᱚᱨᱟᱛᱮ ᱨᱟᱹᱠᱷᱤ ᱡᱚᱜᱟᱣ ᱠᱷᱟᱹᱛᱤᱨ ᱫᱤᱥᱩᱣᱟᱹ ᱠᱚᱦᱚᱸ ᱟᱹᱰᱤ ᱟᱞᱜᱟᱛᱮ ᱥᱚᱨᱠᱟᱨᱤ ᱯᱟᱱᱛᱷᱟ ᱠᱚ ᱨᱮᱭᱟᱜ ᱥᱩᱵᱤᱫᱷᱟ ᱠᱚ ᱧᱟᱢ ᱫᱟᱲᱮᱭᱟᱜ ᱨᱮᱭᱟᱜ ᱠᱟᱛᱷᱟ ᱦᱚᱸ ᱩᱱᱤ ᱫᱚᱭ ᱞᱟᱹᱭ ᱟᱠᱟᱫᱼᱟ᱾ ᱞᱟᱹᱭ ᱛᱚᱨᱟ ᱜᱟᱱᱚᱜᱼᱟ ᱡᱮ ᱚᱥᱚᱢ, ᱵᱤᱦᱟᱨ, ᱪᱷᱚᱛᱛᱤᱥᱜᱚᱲ, ᱜᱩᱡᱽᱨᱟᱴ, ᱡᱷᱟᱲᱠᱷᱚᱸᱰ, ᱢᱚᱫᱽᱫᱷᱚ ᱯᱨᱚᱫᱮᱥ, ᱩᱲᱤᱥᱥᱟ, ᱛᱨᱤᱯᱩᱨᱟ ᱟᱨ ᱯᱚᱪᱷᱤᱢ ᱵᱟᱝᱞᱟ ᱯᱚᱱᱚᱛ ᱠᱚᱨᱮ ᱦᱚᱸ ᱛᱮᱦᱮᱧ ᱫᱚ ᱵᱷᱩᱢᱤ ᱥᱚᱢᱢᱟᱱ ᱥᱤᱨᱯᱟᱹ ᱫᱚ ᱮᱢ ᱟᱠᱟᱱᱟ᱾ ᱟᱱᱫᱟᱢᱟᱱ ᱨᱮᱭᱟᱜ ᱯᱳᱨᱴ ᱵᱞᱮᱭᱟᱨ ᱨᱮ ᱵᱤᱨ ᱥᱟᱵᱟᱨᱠᱟᱨ ᱫᱮᱥ ᱫᱤᱥᱚᱢ ᱩᱰᱟᱹᱱ ᱜᱷᱟᱹᱴᱤ ᱨᱮᱭᱟᱜ ᱱᱟᱣᱟ ᱛᱮᱭᱟᱨᱮᱱ ᱴᱟᱨᱢᱤᱱᱟᱞ ᱵᱷᱚᱵᱚᱱ ᱫᱚ ᱚᱱᱟ ᱮᱞᱟᱠᱟ ᱨᱮᱭᱟᱜ ᱡᱳᱜᱟᱡᱳᱜᱽ ᱟᱨ ᱵᱮᱯᱟᱨ ᱵᱟᱹᱱᱤᱡᱽ ᱵᱟᱲᱦᱟᱣ ᱨᱮ ᱜᱚᱲᱚᱭ ᱮᱢᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱞᱟᱹᱭ ᱟᱠᱟᱫᱼᱟ᱾ ᱢᱟᱱᱚᱛᱟᱱ ᱢᱟᱨᱟᱝ ᱢᱚᱱᱛᱨᱤ ᱫᱚ ᱛᱮᱦᱮᱧ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱚᱱᱟ ᱴᱟᱨᱢᱤᱱᱟᱞ ᱨᱮᱭᱟᱜ ᱩᱰᱷᱟᱹᱣ ᱥᱟᱹᱜᱩᱱ ᱠᱟᱛᱮ ᱞᱮᱠᱪᱟᱨ ᱮᱫ ᱛᱟᱦᱮᱸᱫ᱾ ᱚᱱᱟ ᱱᱟᱣᱟ ᱛᱮᱭᱟᱨ ᱴᱟᱨᱢᱤᱱᱟᱞ ᱵᱷᱚᱵᱚᱱ ᱩᱰᱷᱟᱹᱣ ᱥᱟᱹᱜᱩᱱ ᱮᱱ ᱠᱷᱟᱹᱛᱤᱨ ᱯᱳᱨᱴ ᱵᱞᱮᱭᱟᱨ ᱨᱤᱱ ᱢᱟᱱᱣᱟ ᱠᱚᱣᱟᱜ ᱟᱹᱰᱤ ᱫᱤᱱ ᱨᱮᱭᱟᱜ ᱫᱟᱹᱵᱤ ᱯᱩᱨᱟᱹᱣᱮᱱ ᱛᱟᱠᱚᱣᱟ ᱢᱮᱱᱛᱮ ᱦᱚᱸ ᱩᱱᱤ ᱫᱚᱭ ᱞᱟᱹᱭ ᱟᱠᱟᱫᱼᱟ᱾ 700 ᱠᱳᱴᱤ ᱴᱟᱠᱟ ᱠᱷᱚᱨᱪᱟ ᱠᱟᱛᱮ ᱛᱮᱭᱟᱨᱮᱱ ᱚᱱᱟ ᱴᱟᱨᱢᱤᱱᱟᱞ ᱛᱟᱞᱟᱛᱮ ᱩᱰᱟᱹᱱ ᱜᱷᱟᱹᱴᱤ ᱨᱮ ᱫᱤᱱᱟᱹᱢ 11,000 ᱥᱟᱸᱜᱷᱟᱨᱤᱭᱟᱹ ᱠᱚᱠᱚ ᱦᱮᱡ ᱥᱮᱱ ᱫᱟᱲᱮᱭᱟᱜᱼᱟ᱾ ᱱᱮᱛᱟᱡᱤ ᱥᱩᱵᱷᱟᱥ ᱪᱚᱱᱫᱨᱚ ᱵᱚᱥᱩ ᱢᱤᱫ ᱚᱠᱛᱚ ᱚᱸᱰᱮ ᱵᱷᱟᱨᱚᱛ ᱨᱮᱭᱟᱜ ᱡᱟᱹᱛᱤᱭᱟᱹᱨᱤ ᱪᱤᱨ ᱮ ᱦᱤᱯᱤᱲ ᱞᱮᱫ ᱛᱟᱦᱮᱸᱫ᱾ ᱚᱸᱰᱮ ᱠᱷᱚᱱ ᱜᱮ ᱡᱟᱹᱛᱤᱭᱟᱹᱨᱤ ᱪᱤᱨ ᱦᱤᱯᱤᱲ ᱨᱮᱭᱟᱜ ᱫᱟᱣ ᱮ ᱧᱟᱢ ᱠᱮᱫ ᱠᱷᱟᱹᱛᱤᱨ ᱟᱡ ᱦᱚᱸ ᱜᱚᱨᱚᱵ ᱮ ᱟᱴᱠᱟᱨᱮᱫᱼᱟ ᱢᱮᱱᱛᱮ ᱦᱚᱸ ᱢᱟᱱᱚᱛᱟᱱ ᱢᱳᱫᱤ ᱫᱚᱭ ᱞᱟᱹᱭ ᱟᱠᱟᱫᱼᱟ᱾ ᱠᱟᱹᱣᱰᱤ ᱜᱚᱲᱚ ᱮᱢ ᱠᱟᱛᱮ ᱵᱷᱟᱨᱚᱛ ᱰᱟᱞ ᱵᱨᱮᱱᱰ ᱧᱩᱛᱩᱢ ᱛᱮ ᱱᱤᱛ ᱠᱷᱚᱱ ᱪᱷᱳᱞᱟ ᱨᱮᱭᱟᱜ ᱫᱟᱹᱞ ᱧᱟᱢᱚᱜᱼᱟ᱾ ᱩᱯᱚᱵᱷᱳᱠᱛᱟ, ᱠᱷᱟᱫᱽᱫᱚ ᱟᱨ ᱜᱚᱱᱚᱵᱚᱱᱴᱚᱱ ᱫᱚᱯᱛᱚᱨ ᱨᱤᱱᱤᱡ ᱠᱮᱱᱫᱨᱤᱭᱚ ᱢᱚᱱᱛᱨᱤ ᱢᱟᱱᱚᱛᱟᱱ ᱯᱤᱡᱩᱥ ᱜᱳᱭᱮᱞ ᱫᱚ ᱦᱚᱞᱟᱱᱚᱜ ᱚᱱᱟᱭ ᱮᱛᱚᱦᱚᱵ ᱥᱟᱹᱜᱩᱱ ᱟᱠᱟᱫᱼᱟ᱾ ᱵᱷᱟᱨᱚᱛ ᱰᱟᱞᱟᱜ 1 ᱠᱤᱞᱳ ᱯᱮᱠᱮᱴ ᱨᱮᱭᱟᱜ ᱜᱚᱱᱚᱝ ᱫᱚ ᱴᱷᱟᱲᱚ ᱜᱚᱴᱟ ᱟᱠᱟᱱᱟ 60 ᱴᱟᱠᱟ᱾ 30 ᱠᱤᱞᱳ ᱯᱮᱠᱮᱴ ᱨᱮᱭᱟᱜ ᱜᱚᱱᱚᱝ ᱫᱚ ᱫᱚᱦᱚ ᱟᱠᱟᱱᱟ ᱠᱤᱞᱳ ᱯᱤᱪᱷᱤ 55 ᱴᱟᱠᱟ᱾ ᱫᱤᱥᱩᱣᱟᱹ ᱠᱚᱴᱷᱮᱱ ᱠᱚᱢ ᱫᱟᱢ ᱛᱮ ᱪᱷᱳᱞᱟ ᱨᱮᱭᱟᱜ ᱫᱟᱹᱞ ᱥᱮᱴᱮᱨ ᱞᱟᱹᱜᱤᱫ ᱛᱮᱜᱮ ᱚᱱᱟ ᱧᱩᱢᱟᱱᱟᱜ ᱠᱟᱹᱣᱰᱤ ᱚᱱᱟ ᱧᱩᱢᱟᱱᱟᱜ ᱯᱟᱹᱣᱲᱤ ᱫᱚ ᱠᱮᱱᱫᱨᱚ ᱥᱚᱨᱠᱟᱨ ᱮ ᱥᱟᱵ ᱟᱠᱟᱫᱼᱟ᱾ ᱡᱟᱹᱛᱤᱭᱟᱹᱨᱤ ᱨᱟᱡᱽᱫᱷᱟᱱᱤ ᱱᱟᱣᱟ ᱫᱤᱞᱞᱤ ᱨᱮ ᱠᱨᱤᱥᱤ ᱥᱚᱢᱚᱵᱟᱭ ᱵᱤᱯᱚᱱᱚᱱ ᱥᱚᱝᱥᱛᱷᱟ ᱱᱟᱯᱷᱮᱰ ᱨᱮᱭᱟᱜ ᱠᱷᱩᱪᱨᱟᱹ ᱠᱤᱨᱤᱧ ᱟᱹᱠᱷᱨᱤᱧ ᱠᱮᱱᱫᱨᱚ ᱠᱷᱚᱱ ᱚᱱᱟ ᱫᱚ ᱧᱟᱢᱚᱜᱼᱟ᱾ ᱥᱟᱶ ᱥᱟᱶᱛᱮ ᱠᱮᱱᱫᱨᱤᱭᱚ ᱵᱷᱟᱱᱰᱟᱨ ᱟᱨ ᱥᱚᱯᱷᱚᱞ ᱠᱮᱱᱫᱨᱚ ᱠᱚᱨᱮ ᱠᱷᱚᱱ ᱦᱚᱸ ᱚᱱᱟ ᱫᱟᱹᱞ ᱫᱚ ᱠᱤᱨᱤᱧ ᱛᱮ ᱧᱟᱢᱚᱜᱼᱟ᱾ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱢᱟᱪᱮᱛ ᱢᱟᱪᱮᱛᱟᱹᱱᱤ, ᱥᱮᱪᱮᱫ ᱠᱟᱹᱢᱤᱭᱟᱹ, ᱜᱨᱟᱢ ᱯᱚᱧᱪᱟᱭᱮᱛ ᱟᱨ ᱱᱟᱜᱟᱨ ᱢᱟᱰᱮᱨ ᱠᱟᱹᱢᱤᱭᱟᱹ ᱠᱚᱣᱟᱜ ᱯᱨᱚᱵᱷᱤᱰᱮᱱᱴ ᱯᱷᱟᱱᱰ ᱨᱮᱭᱟᱜ ᱴᱟᱠᱟ ᱠᱚ ᱟᱨᱦᱚᱸ ᱟᱞᱜᱟᱛᱮ ᱧᱟᱢᱚᱜ ᱨᱮᱭᱟᱜ ᱠᱟᱹᱢᱤᱦᱚᱨᱟ ᱠᱚ ᱥᱟᱵ ᱠᱮᱫᱼᱟ᱾ ᱥᱮᱪᱮᱫ ᱟᱥᱲᱟ, ᱜᱨᱟᱢ ᱯᱚᱧᱪᱟᱭᱮᱛ ᱟᱨ ᱱᱟᱜᱟᱨ ᱢᱟᱰᱮᱨ ᱨᱤᱱ ᱠᱟᱹᱢᱤᱭᱟᱹ ᱠᱚᱣᱟᱜ ᱯᱨᱚᱵᱷᱤᱰᱮᱱᱴ ᱯᱷᱟᱱᱰ ᱴᱟᱠᱟ ᱧᱟᱢ ᱞᱟᱹᱜᱤᱫ ᱛᱮ ᱚᱱᱞᱟᱭᱤᱱ ᱪᱟᱹᱞᱩ ᱫᱤᱥᱟᱹ ᱯᱚᱱᱚᱛ ᱨᱮᱭᱟᱜ ᱠᱟᱹᱣᱰᱤ ᱫᱚᱯᱛᱚᱨ ᱫᱚ ᱱᱳᱴᱤᱥ ᱮ ᱡᱟᱹᱨᱤ ᱟᱠᱟᱫᱼᱟ᱾ ᱚᱱᱟ ᱚᱱᱞᱟᱭᱤᱱ ᱯᱳᱨᱴᱟᱞ ᱨᱮᱭᱟᱜ ᱟᱣᱛᱟᱨᱮ ᱯᱚᱱᱚᱛ ᱥᱚᱨᱠᱟᱨᱟᱜ ᱜᱚᱲᱚ ᱥᱚᱯᱚᱦᱚᱫ ᱢᱮᱱᱟᱜ ᱥᱟᱱᱟᱢ ᱥᱠᱩᱞ ᱨᱤᱱ ᱢᱟᱪᱮᱛ ᱢᱟᱪᱮᱛᱟᱹᱱᱤ, ᱥᱮᱪᱮᱫ ᱠᱟᱹᱢᱤᱭᱟᱹ, ᱜᱨᱟᱢ ᱯᱚᱧᱪᱟᱭᱮᱛ ᱟᱨ ᱱᱟᱜᱟᱨ ᱢᱟᱰᱮᱨ ᱢᱮᱱᱮᱠ ᱯᱩᱨᱚᱥᱚᱵᱷᱟ ᱨᱤᱱ ᱠᱟᱹᱢᱤᱭᱟᱹ ᱠᱚ ᱟᱹᱜᱩ ᱦᱩᱭᱩᱜ ᱠᱟᱱᱟ᱾ IFMS portal ᱛᱟᱞᱟᱛᱮ ᱠᱟᱹᱣᱰᱤ ᱥᱮᱨᱢᱟ ᱨᱮᱭᱟᱜ ᱢᱩᱪᱟᱹᱫ ᱨᱮ ᱚᱱᱞᱟᱭᱤᱱ ᱠᱷᱚᱱ ᱜᱮ ᱯᱩᱨᱟᱹ ᱦᱤᱥᱟᱹᱵ ᱱᱤᱠᱟᱹᱥ ᱧᱟᱢᱚᱜᱼᱟ ᱢᱮᱱᱛᱮ ᱦᱚᱸ ᱵᱟᱰᱟᱭ ᱟᱠᱟᱱᱟ᱾ ᱫᱟᱨᱟᱭ ᱠᱟᱱ ᱞᱳᱠᱥᱚᱵᱷᱟ ᱵᱟᱪᱷᱱᱟᱣ ᱢᱟᱲᱟᱝ ᱵᱤᱨᱳᱫᱷᱤ ᱠᱚᱣᱟᱜ ᱢᱤᱫᱴᱟᱝ ᱜᱩᱴ ᱨᱮ ᱥᱮᱞᱮᱫᱚᱜ ᱨᱮᱭᱟᱜ ᱪᱤᱛᱟᱹᱨ ᱧᱮᱞ ᱠᱟᱛᱮ ᱵᱤᱡᱮᱯᱤ ᱫᱚᱠᱚ ᱵᱷᱟᱹᱲᱩᱢᱵᱟᱜ ᱩᱛᱟᱹᱨ ᱟᱠᱟᱱᱟ ᱢᱮᱱᱛᱮ ᱛᱨᱤᱱᱚᱢᱩᱞ ᱠᱚᱝᱜᱨᱮᱥ ᱞᱤᱰᱟᱨ ᱟᱨ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱞᱟᱹᱭ ᱟᱠᱟᱫᱼᱟ᱾ ᱛᱮᱦᱮᱧ ᱠᱚᱨᱱᱟᱴᱚᱠ ᱨᱮᱭᱟᱜ ᱵᱮᱝᱜᱟᱞᱩᱨᱩ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱠᱷᱚᱵᱚᱨᱤᱭᱟᱹ ᱠᱚ ᱥᱟᱞᱟᱜ ᱨᱚᱯᱚᱲ ᱜᱟᱞᱢᱟᱨᱟᱣ ᱨᱮ ᱚᱱᱟ ᱠᱟᱛᱷᱟᱭ ᱞᱟᱹᱭ ᱟᱠᱟᱫᱼᱟ᱾ ᱢᱚᱱᱤᱯᱩᱨ ᱯᱚᱱᱚᱛ ᱨᱮᱭᱟᱜ ᱤᱥᱩ ᱤᱫᱤ ᱠᱟᱛᱮ ᱦᱚᱸ ᱩᱱᱤ ᱫᱚ ᱠᱮᱱᱫᱨᱚ ᱥᱚᱨᱠᱟᱨ ᱮ ᱨᱚᱲ ᱟᱠᱟᱫᱮᱭᱟ᱾ ᱞᱟᱹᱭ ᱛᱚᱨᱟ ᱜᱟᱱᱚᱜᱼᱟ ᱡᱮ ᱵᱮᱝᱜᱟᱞᱩᱨᱩ ᱨᱮ 26 ᱜᱚᱴᱟᱝ ᱨᱟᱡᱽᱟᱹᱨᱤ ᱫᱚᱞ ᱨᱮᱱ ᱞᱤᱰᱟᱨ ᱠᱚᱣᱟᱜ ᱫᱩᱯᱲᱩᱵ ᱨᱮᱭᱟᱜ ᱛᱮᱦᱮᱧ ᱫᱚ ᱫᱚᱥᱟᱨ ᱢᱟᱦᱟ᱾ ᱚᱱᱟ ᱫᱩᱯᱲᱩᱵ ᱨᱮ ᱥᱮᱞᱮᱫᱚᱜ ᱞᱟᱹᱜᱤᱫ ᱛᱮᱜᱮ ᱢᱟᱱᱚᱛᱤᱭᱟᱹ ᱢᱩᱠᱷᱭᱚᱢᱚᱱᱛᱨᱤ ᱟᱨ ᱛᱨᱤᱱᱚᱢᱩᱞ ᱠᱚᱝᱜᱨᱮᱥ ᱨᱤᱱᱤᱡ ᱢᱟᱬᱛᱮ ᱥᱩᱛᱨᱮᱛ ᱢᱟᱱᱚᱛᱟᱱ ᱚᱵᱷᱤᱥᱮᱠ ᱵᱚᱱᱫᱳᱯᱟᱫᱽᱫᱷᱟᱭ ᱛᱟᱹᱠᱤᱱ ᱫᱚ ᱦᱚᱞᱟ ᱜᱮ ᱵᱮᱝᱜᱟᱞᱩᱨᱩ ᱛᱮᱠᱤᱱ ᱥᱮᱴᱮᱨ ᱟᱠᱟᱱᱟ᱾ ᱵᱤᱦᱟᱨ ᱯᱚᱱᱚᱛ ᱯᱟᱴᱱᱟ ᱨᱮ ᱦᱩᱭ ᱞᱮᱱ ᱯᱩᱭᱞᱩ ᱜᱟᱞᱢᱟᱨᱟᱣ ᱛᱟᱭᱚᱢ ᱵᱮᱝᱜᱟᱞᱩᱨᱩ ᱨᱮ ᱵᱤᱨᱳᱫᱷᱤ ᱠᱚᱫᱚ ᱫᱚᱥᱟᱨ ᱜᱟᱞᱢᱟᱨᱟᱣ ᱨᱮᱠᱚ ᱥᱮᱞᱮᱫ ᱟᱠᱟᱱᱟ᱾ ᱵᱤᱡᱮᱯᱤ ᱵᱤᱨᱳᱫᱷᱤ ᱢᱚᱦᱟᱡᱳᱴ ᱨᱮᱭᱟᱜ ᱱᱟᱣᱟ ᱧᱩᱛᱩᱢ ᱫᱚ ᱤᱱᱰᱤᱭᱟ ᱢᱮᱱᱮᱠ ᱤᱱᱰᱤᱭᱟᱱ ᱱᱮᱥᱚᱱᱟᱞ ᱰᱮᱢᱳᱠᱨᱮᱴᱤᱠ ᱤᱱᱠᱞᱩᱥᱤᱵᱷ ᱠᱚ ᱫᱚᱦᱚ ᱟᱠᱟᱫᱼᱟ᱾ ᱛᱮᱦᱮᱧ ᱫᱚᱥᱟᱨ ᱢᱟᱦᱟ ᱨᱮᱭᱟᱜ ᱫᱩᱯᱲᱩᱵ ᱨᱮ ᱚᱱᱟ ᱧᱩᱛᱩᱢ ᱫᱚ ᱴᱷᱟᱲᱚ ᱜᱚᱴᱟᱭᱮᱱᱟ᱾ ᱚᱱᱟ ᱠᱷᱟᱹᱛᱤᱨ ᱛᱮ ᱵᱤᱡᱮᱯᱤ ᱵᱤᱨᱳᱫᱷᱤ ᱢᱟᱲᱟᱝ ᱨᱮᱭᱟᱜ ᱤᱭᱩᱯᱤᱮ ᱢᱮᱱᱮᱠ ᱤᱭᱩᱱᱟᱭᱴᱮᱰ ᱯᱨᱳᱜᱨᱮᱥᱤᱵᱷ ᱮᱞᱟᱭᱮᱱᱥ ᱟᱜ ᱢᱚᱦᱚᱨ ᱫᱚ ᱢᱮᱴᱟᱣ ᱮᱱᱟ᱾ ᱱᱚᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱵᱤᱨᱳᱫᱷᱤ ᱠᱚᱣᱟᱜ ᱫᱩᱯᱲᱩᱵ ᱮ ᱨᱚᱲ ᱫᱟᱨᱟᱢ ᱟᱠᱟᱫᱼᱟ᱾ ᱯᱚᱪᱷᱤᱢ ᱵᱟᱝᱞᱟ ᱯᱚᱱᱚᱛ ᱵᱤᱫᱷᱟᱱ ᱥᱚᱵᱷᱟ ᱨᱮᱭᱟᱜ ᱠᱷᱟᱴᱚ ᱢᱟᱪᱷᱟ ᱫᱩᱯᱲᱩᱵ ᱫᱚ ᱛᱚᱸᱜᱮ ᱤᱝᱨᱮᱡᱤ ᱡᱩᱞᱟᱭ ᱪᱟᱸᱫᱚ ᱨᱮᱭᱟᱜ ᱫᱟᱨᱟᱭ ᱠᱟᱱ 26 ᱢᱟᱹᱦᱤᱛ ᱠᱷᱚᱱ ᱮᱛᱚᱦᱚᱵᱚᱜᱼᱟ᱾ ᱫᱟᱨᱟᱭ ᱠᱟᱱ 15 ᱟᱜᱚᱥᱴ ᱢᱟᱲᱟᱝ ᱨᱮᱜᱮ ᱚᱱᱟ ᱫᱩᱯᱲᱩᱵ ᱫᱚ ᱢᱩᱪᱟᱹᱫᱚᱜᱼᱟ᱾ ᱞᱟᱹᱭ ᱛᱚᱨᱟ ᱜᱟᱱᱚᱜᱼᱟ ᱡᱮ ᱯᱟᱨᱚᱢᱮᱱ ᱯᱷᱮᱵᱽᱨᱩᱣᱟᱨᱤ ᱪᱟᱸᱫᱚ ᱨᱮ ᱵᱟᱡᱮᱴ ᱫᱩᱯᱲᱩᱵ ᱛᱟᱭᱚᱢ ᱵᱤᱫᱷᱟᱱ ᱥᱚᱵᱷᱟ ᱫᱩᱯᱲᱩᱵ ᱫᱚ ᱟᱫᱚ ᱵᱟᱝ ᱦᱩᱭ ᱟᱠᱟᱱᱟ᱾ ᱯᱚᱱᱚᱛ ᱨᱮᱭᱟᱜ ᱦᱟᱞᱮ ᱜᱮ ᱦᱩᱭᱮᱱ ᱯᱚᱧᱪᱟᱭᱮᱛ ᱵᱟᱪᱷᱱᱟᱣ ᱠᱷᱟᱹᱛᱤᱨ ᱛᱮᱦᱚᱸ ᱫᱩᱯᱲᱩᱵ ᱫᱚ ᱵᱤᱞᱚᱢ ᱟᱠᱟᱱᱟ᱾ ᱫᱚᱠᱷᱤᱱ ᱠᱳᱨᱤᱭᱟ ᱫᱤᱥᱚᱢ ᱨᱮᱭᱟᱜ ᱭᱳᱥᱩ ᱨᱮ ᱛᱮᱦᱮᱧ ᱠᱷᱚᱱ ᱠᱳᱨᱤᱭᱟ ᱳᱯᱮᱱ ᱵᱮᱰᱢᱤᱱᱴᱚᱱ ᱠᱷᱮᱞᱳᱰ ᱦᱮᱯᱨᱟᱣ ᱮᱛᱚᱦᱚᱵᱚᱜ ᱠᱟᱱᱟ᱾ ᱛᱮᱦᱮᱧ ᱠᱚᱲᱟ ᱦᱚᱯᱚᱱ ᱠᱚᱣᱟᱜ ᱰᱟᱵᱚᱞᱥ ᱠᱷᱮᱞᱳᱰ ᱨᱮ ᱵᱷᱟᱨᱚᱛ ᱨᱤᱱ ᱪᱤᱨᱟᱜᱽ ᱟᱨ ᱥᱟᱛᱛᱤᱠ ᱥᱟᱭᱨᱟᱡᱽ ᱨᱟᱱᱠᱤ ᱨᱮᱰᱰᱤ ᱡᱩᱴᱤ ᱫᱚ ᱛᱷᱟᱭᱞᱮᱱᱰ ᱫᱤᱥᱚᱢ ᱡᱩᱴᱤ ᱵᱤᱨᱩᱫᱽ ᱨᱮᱠᱤᱱ ᱥᱟᱢᱟᱝ ᱫᱟᱯᱨᱟᱢᱚᱜᱼᱟ᱾ PV Sindhu, HS ᱯᱨᱚᱱᱚᱭ, ᱠᱤᱫᱟᱢᱵᱤ ᱥᱨᱤᱠᱟᱱᱛ, ᱟᱠᱚᱨᱥᱤ ᱠᱟᱥᱭᱚᱯ ᱟᱨ ᱢᱟᱞᱵᱷᱤᱠᱟ ᱵᱚᱱᱥᱚᱛ ᱛᱟᱠᱚ ᱫᱚ ᱜᱟᱯᱟ ᱯᱩᱭᱞᱩ ᱨᱟᱣᱩᱱᱰ ᱨᱮᱠᱚ ᱥᱟᱢᱟᱝᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱢᱤᱫᱴᱟᱝ ᱩᱪᱷᱟᱹᱱ᱾ ᱡᱟᱦᱟᱸᱭ ᱥᱮᱨᱮᱧ ᱨᱩᱥᱤᱠᱟ ᱠᱚ ᱥᱟᱱᱛᱟᱲᱤ ᱥᱮᱨᱮᱧ ᱚᱰᱤᱥᱚᱱ ᱨᱮ ᱥᱮᱞᱮᱫᱚᱜ ᱞᱟᱹᱜᱤᱫ ᱨᱟᱹᱥᱠᱟᱹ ᱢᱮᱱᱟᱜ ᱛᱟᱯᱮ ᱠᱷᱟᱱ, ᱩᱱᱠᱩ ᱫᱚ ᱚᱱᱞᱟᱭᱤᱱ ᱛᱮ ᱫᱚᱨᱠᱷᱟᱥᱛᱚ ᱯᱮ ᱠᱳᱞ ᱫᱟᱲᱮᱭᱟᱜᱼᱟ᱾ ᱳᱭᱮᱵᱥᱟᱭᱤᱴ ᱨᱮᱭᱟᱜ ᱫᱩᱣᱟᱹᱨ ᱡᱷᱤᱡ ᱟᱠᱟᱱᱟ᱾ ᱚᱱᱞᱟᱭᱤᱱ ᱫᱚᱨᱠᱷᱟᱥᱛᱚ ᱞᱟᱹᱜᱤᱫ ᱛᱮᱫᱚ ᱱᱚᱣᱟ ᱳᱭᱮᱵᱥᱟᱭᱤᱴ ᱠᱷᱩᱞᱟᱹᱣ ᱦᱩᱭᱩᱜᱼᱟ᱾ ᱠᱷᱩᱞᱟᱹᱣ ᱞᱟᱹᱜᱤᱫ ᱫᱚ ᱦᱩᱰᱤᱧ ᱟᱠᱷᱚᱨ ᱛᱮ ᱚᱞ ᱦᱩᱭᱩᱜᱼᱟ, mas.prasarbharati.org, mas.prasarbharati.org᱾ ᱞᱟᱹᱭᱮᱱ ᱳᱭᱮᱵᱥᱟᱭᱤᱴ ᱨᱮ ᱫᱚᱨᱠᱷᱟᱥᱛᱚ ᱫᱚ ᱞᱚᱜᱚᱱ ᱢᱟᱪᱷᱟ ᱠᱳᱞ ᱛᱟᱵᱚᱱ ᱯᱮ᱾ ᱵᱩᱴᱟᱹ ᱥᱟᱹᱦᱤᱡ ᱟᱸᱜᱚᱪ ᱞᱟᱹᱜᱤᱫ ᱫᱚ ᱥᱟᱱᱛᱟᱲᱤ ᱟᱠᱷᱲᱟ ᱨᱮ ᱦᱮᱡ ᱠᱟᱛᱮᱫ ᱦᱚᱸ ᱵᱟᱲᱟᱭ ᱡᱚᱝ ᱜᱟᱱᱚᱜᱼᱟ᱾ ᱩᱪᱷᱟᱹᱱ ᱢᱩᱪᱟᱹᱫ ᱮᱱᱟ᱾ ᱱᱤᱛᱚᱜ ᱟᱸᱡᱚᱢ ᱛᱟᱵᱚᱱ ᱯᱮ ᱥᱚᱱᱟᱛᱚᱱ ᱢᱟᱱᱰᱤᱭᱟᱜ ᱫᱚᱝ ᱥᱮᱨᱮᱧ᱾ ᱥᱮᱫᱟᱭ ᱫᱚ ᱜᱟᱛᱮᱧ ᱫᱚ ᱞᱟᱸᱫᱟ ᱠᱟᱛᱮ ᱭᱟᱱᱟ ᱢᱚᱪᱟᱛᱮ ᱨᱚᱲ, ᱞᱟᱸᱫᱟ ᱠᱟᱛᱮ ᱭᱟᱱᱟ ᱢᱚᱪᱟᱛᱮ ᱨᱚᱲ᱾ ᱱᱟᱦᱟᱜ ᱫᱚ ᱜᱟᱛᱮᱧ ᱫᱚ ᱪᱮᱫ ᱨᱮᱪᱚᱭ ᱪᱤᱠᱟᱹᱭᱮᱱᱟ, ᱴᱮᱨᱟ ᱴᱮᱨᱟ ᱛᱮᱦᱚᱸ ᱵᱟᱭ ᱠᱚᱭᱚᱜᱟ, ᱴᱮᱨᱟ ᱴᱮᱨᱟ ᱛᱮᱦᱚᱸ ᱵᱟᱭ ᱠᱚᱭᱚᱜᱟ᱾ ᱵᱟᱝ ᱫᱚ ᱢᱚᱞᱚᱝ ᱵᱟᱹᱲᱤᱡ, ᱵᱟᱝ ᱫᱚ ᱞᱟᱹᱭ ᱪᱟᱞᱟ ᱠᱟᱛᱷᱟ, ᱢᱚᱪᱟ ᱠᱟᱛᱷᱟ ᱛᱮᱦᱚᱸ ᱵᱟᱭ ᱠᱩᱞᱤᱧᱟ, ᱢᱚᱪᱟ ᱠᱟᱛᱷᱟ ᱛᱮᱦᱚᱸ ᱵᱟᱭ ᱠᱩᱞᱤᱧᱟ᱾ ᱥᱮᱫᱟᱭ ᱫᱚ ᱜᱟᱛᱮᱧ ᱫᱚ ᱞᱟᱸᱫᱟ ᱠᱟᱛᱮ ᱭᱟᱱᱟ ᱢᱚᱪᱟᱛᱮ ᱨᱚᱲ, ᱞᱟᱸᱫᱟ ᱠᱟᱛᱮ ᱭᱟᱱᱟ ᱢᱚᱪᱟᱛᱮ ᱨᱚᱲ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱥᱚᱱᱟᱛᱚᱱ ᱢᱟᱱᱰᱤ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱳᱞᱟᱨ ᱮᱱᱟᱨᱡᱤ ᱨᱮᱱᱟᱜ ᱵᱮᱣᱦᱟᱨ ᱵᱟᱵᱚᱫ ᱛᱮ ᱛᱷᱩᱛᱤ, ᱛᱷᱩᱛᱤᱭᱮᱫᱟᱭ ᱜᱩᱨᱩᱯᱚᱫᱚ ᱥᱚᱨᱮᱱ᱾ ᱤᱭᱩᱡᱽ ᱚᱯᱷ ᱥᱳᱞᱟᱨ ᱮᱱᱟᱨᱡᱤ ᱥᱮ ᱥᱤᱧ ᱪᱟᱸᱫᱚᱣᱟᱜ ᱮᱞᱟᱝ ᱫᱟᱲᱮ ᱨᱮᱭᱟᱜ ᱵᱮᱣᱦᱟᱨ᱾ ᱦᱟᱦᱟᱲᱟᱜ ᱜᱮ ᱱᱩᱢᱤᱱ ᱢᱟᱨᱟᱝ ᱫᱷᱟᱹᱨᱛᱤ ᱯᱩᱨᱤ, ᱱᱟᱱᱟ ᱦᱩᱱᱟᱹᱨ ᱡᱤᱱᱤᱥ ᱠᱚᱛᱮ ᱥᱟᱡᱟᱣ ᱟᱠᱟᱱᱟ ᱱᱚᱣᱟ ᱫᱷᱟᱹᱨᱛᱤ ᱵᱟᱜᱽᱣᱟᱱ᱾ ᱥᱟᱱᱟᱢᱟᱜ ᱠᱚᱜᱮ ᱟᱭᱢᱟ ᱜᱚᱱᱚᱝ ᱟᱱᱟᱜ ᱠᱟᱱᱟ᱾ ᱚᱱᱟ ᱠᱚᱨᱮᱱᱟᱜ ᱜᱚᱱᱚᱝ ᱫᱚ ᱩᱱ ᱨᱮᱜᱮ ᱵᱩᱡᱷᱟᱹᱜᱼᱟ, ᱚᱱᱟ ᱡᱤᱱᱤᱥ ᱡᱚᱠᱷᱚᱱ ᱟᱯᱱᱟᱨᱟᱜ ᱨᱮᱸᱜᱮᱡ ᱥᱮ ᱚᱵᱷᱟᱵᱮ ᱯᱩᱨᱩᱱᱟ, ᱥᱟᱬᱮᱥᱤᱭᱟᱹ ᱠᱚᱠᱚ ᱢᱮᱱ ᱮᱫᱟ, ᱫᱷᱚᱱ ᱥᱚᱢᱯᱚᱫ ᱢᱮᱱᱛᱮ ᱫᱚ ᱠᱷᱟᱹᱞᱤ ᱠᱟᱹᱣᱰᱤ ᱯᱟᱹᱛᱤ, ᱡᱚᱢᱤ ᱡᱚᱢᱟ, ᱦᱩᱲᱩ ᱪᱟᱣᱞᱮ ᱥᱩᱢᱩᱝ ᱫᱚ ᱵᱟᱝᱟ, ᱟᱨᱦᱚᱸ ᱟᱭᱢᱟ ᱞᱮᱠᱟᱱᱟᱜ ᱠᱚᱜᱮ ᱢᱮᱱᱟᱜ ᱟᱠᱟᱫᱟ, ᱡᱟᱦᱟᱸ ᱫᱚ ᱢᱟᱹᱱᱢᱤᱭᱟᱜ ᱨᱮᱸᱜᱮᱡ ᱥᱮ ᱚᱵᱷᱟᱵ ᱮ ᱯᱩᱨᱩᱱᱟ᱾ ᱡᱟᱦᱟᱸ ᱨᱮᱱᱟᱜ ᱫᱚ ᱠᱟᱹᱢᱤ ᱫᱟᱲᱮ ᱠᱷᱮᱢᱚᱛᱟ ᱢᱮᱱᱟᱜᱼᱟ, ᱚᱱᱠᱟᱱᱟᱜ ᱥᱟᱱᱟᱢᱟᱜ ᱠᱚᱜᱮ ᱥᱚᱢᱯᱚᱫ ᱠᱚ ᱢᱮᱛᱟᱜ ᱠᱟᱱᱟ᱾ ᱛᱮᱦᱮᱧ ᱫᱚ ᱚᱱᱠᱟᱱᱟᱜ ᱜᱮ ᱢᱤᱫ ᱥᱚᱢᱯᱚᱫ ᱨᱮᱱᱟᱜ ᱵᱮᱣᱦᱟᱨ ᱤᱫᱤ ᱠᱟᱛᱮ ᱵᱚᱱ ᱵᱟᱲᱟᱭ ᱡᱚᱝᱟ᱾ ᱚᱱᱟ ᱫᱚ ᱦᱩᱭᱩᱜ ᱠᱟᱱᱟ ᱥᱳᱞᱟᱨ ᱮᱱᱟᱨᱡᱤ ᱥᱮ ᱥᱤᱧ ᱪᱟᱸᱫᱚᱣᱟᱜ ᱮᱞᱟᱝ ᱫᱟᱲᱮ ᱨᱮᱭᱟᱜ ᱵᱮᱣᱦᱟᱨ᱾ ᱠᱩᱠᱞᱤ ᱦᱤᱡᱩᱜᱼᱟ, ᱥᱳᱞᱟᱨ ᱮᱱᱟᱨᱡᱤ ᱫᱚ ᱪᱮᱫ ᱠᱟᱱᱟ? ᱛᱮᱞᱟ ᱞᱮᱠᱟᱛᱮ ᱞᱟᱹᱭᱚᱜᱚᱜᱼᱟ, ᱥᱤᱧ ᱪᱟᱸᱫᱚᱣᱟᱜ ᱢᱟᱨᱥᱟᱞ ᱮᱞᱟᱝ ᱱᱟᱱᱟ ᱦᱩᱱᱟᱹᱨ ᱯᱟᱱᱛᱷᱟ ᱛᱟᱞᱟᱛᱮ ᱛᱮᱭᱟᱨ ᱵᱤᱡᱽᱞᱤ ᱜᱮ ᱥᱳᱞᱟᱨ ᱮᱱᱟᱨᱡᱤ ᱥᱮ ᱥᱤᱧ ᱪᱟᱸᱫᱚᱣᱟᱜ ᱮᱞᱟᱝ ᱫᱟᱲᱮ ᱫᱚ᱾ ᱥᱤᱧ ᱪᱟᱸᱫᱚᱣᱟᱜ ᱮᱞᱟᱝ ᱫᱟᱲᱮ ᱫᱚ ᱪᱮᱫᱟᱜ ᱵᱚᱱ ᱵᱮᱣᱦᱟᱨᱟ? ᱛᱮᱞᱟ ᱞᱮᱠᱟᱛᱮ ᱞᱟᱹᱭᱚᱜᱚᱜᱼᱟ, ᱥᱤᱧ ᱪᱟᱸᱫᱚᱣᱟᱜ ᱢᱟᱨᱥᱟᱞ ᱮᱞᱟᱝ ᱫᱚ ᱫᱤᱱᱟᱹᱢ ᱠᱷᱚᱭ ᱵᱚᱭ ᱵᱟᱹᱱᱩᱜᱼᱟ᱾ ᱯᱷᱟᱨᱪᱟ ᱯᱷᱟᱨᱪᱤ ᱥᱤᱧ ᱪᱟᱸᱫᱚᱣᱟᱜ ᱢᱟᱨᱥᱟᱞ ᱫᱚ ᱯᱨᱚᱡᱩᱠᱛᱤ ᱨᱮᱭᱟᱜ ᱟᱹᱭᱩᱨ ᱵᱟᱲᱦᱟᱣᱟ᱾ ᱡᱩᱫᱟᱹ ᱡᱩᱫᱟᱹ ᱫᱤᱥᱚᱢ ᱠᱚ ᱯᱷᱩᱨᱜᱟᱹᱞ ᱵᱷᱟᱵᱽ ᱛᱮᱠᱚ ᱵᱮᱣᱦᱟᱨ ᱫᱟᱲᱮᱭᱟᱜᱼᱟ᱾ ᱥᱤᱧ ᱪᱟᱸᱫᱚᱣᱟᱜ ᱢᱟᱨᱥᱟᱞ ᱮᱞᱟᱝ ᱛᱮ ᱵᱤᱡᱽᱞᱤ ᱛᱮᱭᱟᱨ ᱛᱮᱫᱚ ᱦᱚᱭ ᱦᱤᱸᱥᱤᱫ ᱟᱹᱰᱤ ᱡᱟᱹᱥᱛᱤ ᱫᱚ ᱵᱟᱭ ᱵᱟᱹᱲᱤᱡᱟ᱾ ᱥᱤᱧ ᱪᱟᱸᱫᱚᱣᱟᱜ ᱮᱞᱟᱝ ᱛᱮ ᱛᱮᱭᱟᱨ ᱵᱤᱡᱽᱞᱤ ᱨᱮᱱᱟᱝ ᱠᱷᱚᱨᱚᱪ ᱫᱚ ᱠᱚᱢ ᱜᱮᱭᱟ᱾ ᱟᱡᱷᱟᱴ ᱡᱟᱭᱜᱟ ᱠᱚᱨᱮ, ᱢᱮᱱᱮᱫ ᱫᱚ ᱜᱟᱹᱦᱤᱨ ᱵᱤᱨ ᱵᱩᱨᱩ, ᱦᱮᱢᱟᱞ ᱵᱩᱨᱩ, ᱥᱩᱱᱫᱚᱨᱵᱚᱱ ᱞᱮᱠᱟᱱ ᱫᱤᱯ ᱴᱚᱴᱷᱟ ᱠᱚᱨᱮ ᱫᱚ ᱠᱚᱭᱞᱟ ᱛᱮ, ᱫᱟᱜ ᱛᱮ, ᱯᱮᱴᱨᱳᱞ ᱛᱮ ᱛᱮᱭᱟᱨᱚᱜ ᱠᱟᱱ ᱡᱤᱱᱤᱥ ᱵᱤᱡᱽᱞᱤ ᱤᱫᱤ ᱫᱚ ᱟᱱᱟᱴ ᱜᱮᱭᱟ᱾ ᱚᱱᱮ ᱚᱱᱠᱟᱱ ᱮᱞᱟᱠᱟ ᱠᱚᱨᱮ ᱫᱚ ᱥᱤᱧ ᱪᱟᱸᱫᱚᱣᱟᱜ ᱮᱞᱟᱝ ᱛᱮ ᱛᱮᱭᱟᱨ ᱵᱤᱡᱽᱞᱤ ᱟᱹᱰᱤ ᱛᱮᱫ ᱜᱮ ᱥᱩᱵᱤᱫᱷᱟᱣᱟᱱᱟ᱾ ᱱᱚᱣᱟ ᱥᱚᱥᱚᱱᱚᱜ ᱫᱤᱱ ᱨᱮᱦᱚᱸ ᱠᱚᱭᱞᱟ, ᱯᱮᱴᱨᱳᱞᱤᱭᱟᱢ, ᱤᱭᱩᱨᱮᱱᱤᱭᱟᱢ, ᱛᱷᱳᱨᱤᱭᱟᱢ, ᱯᱨᱟᱠᱨᱤᱛᱤᱠ ᱜᱮᱥ ᱮᱢᱟᱱ ᱠᱷᱟᱹᱫᱟᱹᱱ ᱨᱮᱭᱟᱜ ᱡᱤᱱᱤᱥ ᱠᱚ ᱛᱟᱞᱟᱛᱮ ᱛᱮᱭᱟᱨᱚᱜ ᱠᱟᱱ ᱵᱤᱡᱽᱞᱤ ᱪᱮᱛᱟᱱ ᱨᱮ ᱱᱤᱛ ᱦᱚᱸ ᱵᱷᱚᱨᱥᱟ ᱠᱟᱛᱮ ᱜᱮ ᱢᱮᱱᱟᱜ ᱵᱚᱱᱟ᱾ ᱱᱚᱣᱟ ᱠᱷᱟᱹᱫᱟᱹᱱ ᱥᱚᱢᱯᱚᱫ ᱠᱚᱫᱚ ᱢᱤᱫ ᱫᱤᱱ ᱦᱤᱞᱳᱜ ᱪᱟᱵᱟ ᱩᱛᱟᱹᱨᱚᱜᱼᱟ᱾ ᱠᱷᱟᱹᱫᱟᱹᱱ ᱥᱚᱢᱯᱚᱫ ᱠᱚᱫᱚ ᱵᱤᱡᱽᱞᱤ ᱛᱮᱭᱟᱨ ᱠᱟᱹᱢᱤ ᱨᱮ ᱵᱮᱣᱦᱟᱨ ᱮᱫ ᱠᱷᱟᱹᱛᱤᱨ ᱫᱷᱟᱹᱨᱛᱤ ᱨᱮᱱᱟᱜ ᱦᱚᱭ ᱦᱤᱸᱥᱤᱫ ᱪᱮᱛᱟᱱ ᱵᱟᱹᱲᱤᱡ ᱚᱨᱥᱚᱝ ᱯᱟᱲᱟᱜ ᱠᱟᱱᱟ᱾ ᱢᱮᱱᱫᱚ ᱱᱚᱣᱟ ᱠᱚᱨᱮ ᱠᱷᱚᱱ ᱡᱟᱦᱟᱸ ᱠᱟᱨᱵᱚᱱ ᱰᱟᱭ ᱚᱠᱥᱟᱭᱤᱰ, ᱠᱞᱳᱨᱳᱯᱷᱞᱩᱨᱳᱠᱟᱨᱵᱚᱱ, ᱢᱤᱛᱷᱮᱱ ᱮᱢᱟᱱ ᱜᱮᱥ ᱠᱚ ᱚᱰᱚᱠ ᱦᱤᱡᱩᱜ ᱠᱟᱱᱟ, ᱚᱱᱟᱛᱮ ᱜᱞᱳᱵᱟᱞ ᱳᱣᱟᱨᱢᱤᱝ, ᱜᱨᱤᱱ ᱦᱟᱣᱩᱥ ᱮᱯᱷᱮᱠᱴ ᱚᱨᱥᱚᱝ ᱪᱷᱟᱰᱟ ᱦᱚᱸ ᱫᱩᱥᱚᱱ ᱠᱚᱭ ᱵᱟᱲᱦᱟᱣ ᱪᱟᱞᱟᱜ ᱠᱟᱱᱟ᱾ ᱢᱟᱹᱱᱢᱤ ᱠᱚᱣᱟᱜ ᱦᱚᱲᱢᱚ ᱫᱤᱦᱤ ᱨᱮ ᱵᱟᱹᱲᱤᱡ ᱚᱨᱥᱚᱝ ᱯᱟᱲᱟᱜ ᱠᱟᱱᱟ᱾ ᱱᱚᱣᱟ ᱠᱚ ᱵᱟᱹᱲᱤᱡ ᱚᱨᱥᱚᱝ ᱠᱷᱚᱱ ᱨᱟᱲᱟ ᱫᱩᱜᱩᱜ ᱞᱟᱹᱜᱤᱫ ᱛᱮ ᱥᱤᱧ ᱪᱟᱸᱫᱚᱣᱟᱜ ᱢᱟᱨᱥᱟᱞ ᱮᱞᱟᱝ ᱫᱟᱲᱮ ᱛᱮ ᱛᱮᱭᱟᱨᱚᱜ ᱠᱟᱱ ᱵᱤᱡᱽᱞᱤ ᱵᱮᱣᱦᱟᱨ ᱪᱮᱛᱟᱱ ᱡᱳᱨ ᱮᱢ ᱞᱟᱹᱠ ᱠᱟᱱᱟ᱾ ᱟᱵᱚᱣᱟᱜ ᱫᱚ ᱟᱭᱢᱟ ᱢᱚᱞᱚᱝ ᱡᱚᱥ ᱢᱮᱱᱟᱜ ᱛᱮ ᱟᱵᱚ ᱥᱩᱨ ᱨᱮ ᱥᱤᱧ ᱪᱟᱸᱫᱚ ᱢᱮᱱᱟᱜ ᱟᱠᱟᱫᱮᱭᱟ, ᱡᱟᱦᱟᱸᱭ ᱫᱚ ᱱᱚᱣᱟ ᱫᱷᱟᱹᱨᱛᱤ ᱯᱩᱨᱤ ᱨᱮᱱ ᱢᱤᱫ ᱢᱟᱨᱟᱝ ᱫᱟᱲᱮ ᱨᱤᱱᱤᱡ ᱠᱷᱟᱢ ᱠᱷᱩᱱᱴᱤ ᱠᱟᱱᱟᱭ᱾ ᱥᱤᱧ ᱪᱟᱸᱫᱚᱣᱟᱜ ᱟᱭᱢᱟ ᱟᱭᱢᱟ ᱜᱮ ᱮᱞᱟᱝ ᱫᱟᱲᱮ ᱠᱷᱮᱢᱚᱛᱟ ᱢᱮᱱᱟᱜᱼᱟ᱾ ᱚᱱᱟ ᱨᱮᱱᱟᱝ ᱟᱹᱰᱤ ᱟᱭᱢᱟ ᱠᱚᱢ ᱫᱟᱲᱮ ᱜᱮ ᱵᱮᱣᱦᱟᱨᱚᱜ ᱠᱟᱱ ᱛᱟᱭᱟ᱾ ᱚᱡᱽ ᱫᱚ ᱱᱚᱣᱟ ᱜᱮ, ᱥᱤᱧ ᱪᱟᱸᱫᱚᱣᱟᱜ ᱮᱞᱟᱝ ᱯᱩᱨᱟᱹᱯᱩᱨᱤ ᱵᱤᱡᱽᱞᱤ ᱛᱮᱭᱟᱨ ᱨᱮᱭᱟᱜ ᱠᱟᱹᱨᱤᱜᱚᱨᱤ ᱜᱮᱭᱟᱱ ᱢᱟᱹᱱᱢᱤ ᱠᱚ ᱟᱹᱣᱨᱤ ᱠᱚ ᱟᱸᱜᱚᱪ ᱫᱟᱲᱮᱭᱟᱜᱼᱟ᱾ 1839 ᱥᱟᱞ ᱨᱮ 19 ᱵᱚᱪᱷᱚᱨ ᱨᱮᱱ ᱟᱞᱮᱠᱡᱟᱱᱰᱟᱨ ᱮᱰᱢᱚᱱᱰ ᱵᱤᱠᱤᱭᱩᱨᱮᱞ ᱧᱩᱛᱩᱢᱟᱱ ᱢᱤᱫ ᱯᱷᱚᱨᱟᱥᱤ ᱥᱟᱬᱮᱥᱤᱭᱟᱹ ᱯᱳᱭᱞᱳ ᱯᱷᱳᱴᱳᱵᱷᱳᱞᱴᱟᱭᱤᱠᱥ ᱥᱳᱞᱟᱨ ᱴᱮᱠᱱᱳᱞᱚᱡᱤ ᱛᱮᱭᱟᱨ ᱞᱮᱫᱼᱟ᱾ 1860 ᱫᱚᱥᱚᱠ ᱨᱮ ᱚᱜᱟᱥᱴᱤᱱ ᱢᱟᱣᱪᱚᱴ ᱯᱳᱭᱞᱳ ᱥᱳᱞᱟᱨ ᱯᱮᱱᱮᱞ ᱮ ᱛᱮᱭᱟᱨ ᱞᱮᱫᱼᱟ᱾ 1913 ᱥᱟᱞ ᱨᱮ ᱯᱷᱨᱟᱝᱠ ᱥᱩᱢᱟᱱ ᱧᱩᱛᱩᱢᱟᱱ ᱢᱤᱫ ᱥᱟᱬᱮᱥᱤᱭᱟᱹ ᱢᱤᱥᱚᱨ ᱫᱤᱥᱚᱢ ᱨᱮᱭᱟᱜ ᱢᱟᱫᱤ ᱨᱮ ᱯᱳᱭᱞᱳ ᱥᱤᱧ ᱪᱟᱸᱫᱚᱣᱟᱜ ᱮᱞᱟᱝ ᱫᱟᱲᱮ ᱛᱮ ᱵᱤᱡᱽᱞᱤ ᱛᱟᱞᱢᱟᱭ ᱛᱮᱭᱟᱨ ᱞᱮᱫᱼᱟ᱾ ᱱᱚᱜᱼᱚ ᱱᱚᱝᱠᱟᱱ ᱟᱹᱠᱤᱞᱟᱱ ᱠᱚᱣᱟᱜ ᱵᱩᱨᱫᱷᱤ ᱫᱟᱲᱮ ᱛᱮ, ᱫᱤᱥ ᱦᱩᱫᱤᱥ ᱛᱮ ᱥᱤᱧ ᱪᱟᱸᱫᱚᱣᱟᱜ ᱢᱟᱨᱥᱟᱞ ᱮᱞᱟᱝ ᱛᱮ ᱡᱟᱦᱟᱸ ᱵᱤᱡᱽᱞᱤ ᱛᱮᱭᱟᱨᱚᱜ ᱞᱟᱹᱜᱤᱫ ᱛᱮ solar panel, photovoltaics, solar architecture, solar heating energy ᱞᱮᱠᱟᱱ ᱯᱟᱱᱛᱷᱟ ᱠᱚ ᱟᱛᱮᱫ ᱯᱨᱚᱡᱩᱠᱛᱤ ᱵᱮᱣᱦᱟᱨ ᱠᱟᱛᱮ ᱵᱤᱡᱽᱞᱤ ᱠᱚ ᱛᱮᱭᱟᱨ ᱮᱫᱟ᱾ ᱦᱟᱯᱲᱟᱜ ᱦᱟᱯᱲᱟᱜ ᱯᱷᱳᱴᱳᱵᱷᱳᱞᱴᱟᱭᱤᱠᱥ ᱯᱟᱣᱟᱨ ᱯᱞᱟᱱᱴ ᱠᱚᱫᱚ ᱢᱟᱨᱠᱤᱱ ᱫᱤᱥᱚᱢ ᱨᱮ ᱢᱮᱱᱟᱜ ᱟᱠᱟᱫᱟ᱾ ᱥᱤᱧ ᱪᱟᱸᱫᱚᱣᱟᱜ ᱮᱞᱟᱝ ᱫᱟᱲᱮ ᱱᱟᱱᱟ ᱦᱩᱱᱟᱹᱨ ᱠᱟᱹᱢᱤ ᱨᱮᱵᱚᱱ ᱵᱮᱣᱦᱟᱨ ᱮᱫᱟ, ᱡᱮᱞᱮᱠᱟ ᱵᱤᱡᱽᱞᱤ ᱛᱮᱭᱟᱨ ᱠᱟᱹᱢᱤ ᱨᱮ᱾ ᱥᱳᱞᱟᱨ ᱯᱮᱱᱮᱞ ᱯᱨᱚᱡᱩᱠᱛᱤ ᱯᱟᱱᱛᱷᱟ ᱛᱟᱞᱟᱛᱮ ᱥᱤᱧ ᱪᱟᱸᱫᱚᱣᱟᱜ ᱢᱟᱨᱥᱟᱞ ᱮᱞᱟᱝ ᱫᱟᱲᱮ ᱰᱟᱭᱨᱮᱠᱴ ᱥᱮ ᱤᱱᱰᱟᱭᱨᱮᱠᱴ ᱞᱮᱠᱟᱛᱮ ᱵᱤᱡᱽᱞᱤ ᱛᱮᱭᱟᱨ ᱠᱟᱹᱢᱤ ᱨᱮ ᱵᱮᱣᱦᱟᱨ ᱠᱟᱛᱮ ᱛᱮᱭᱟᱨ ᱵᱤᱡᱽᱞᱤ ᱟᱭᱢᱟ ᱞᱮᱠᱟᱱ ᱠᱟᱹᱢᱤ ᱨᱮᱵᱚᱱ ᱵᱮᱣᱦᱟᱨ ᱫᱟᱲᱮᱭᱟᱜᱼᱟ᱾ ᱢᱮᱱᱫᱚ ᱚᱱᱟ ᱚᱲᱟᱜ ᱫᱩᱣᱟᱹᱨ ᱢᱟᱨᱥᱟᱞ, ᱦᱚᱨ ᱰᱟᱦᱟᱨ ᱢᱟᱨᱥᱟᱞ, ᱵᱤᱨᱫᱟᱹᱜᱟᱲ, ᱦᱟᱥᱯᱟᱛᱟᱞ, ᱚᱯᱷᱤᱥ ᱮᱢᱟᱱ ᱢᱟᱨᱥᱟᱞ ᱠᱟᱹᱢᱤ ᱨᱮ᱾ ᱯᱷᱳᱴᱳᱵᱷᱳᱞᱴᱟᱭᱤᱠᱥ ᱯᱟᱱᱛᱷᱟ ᱯᱨᱚᱡᱩᱠᱛᱤ ᱛᱟᱞᱟᱛᱮ ᱥᱤᱧ ᱪᱟᱸᱫᱚᱣᱟᱜ ᱢᱟᱨᱥᱟᱞ ᱮᱞᱟᱝ ᱫᱟᱲᱮ ᱵᱮᱣᱦᱟᱨ ᱠᱟᱛᱮ ᱵᱤᱡᱽᱞᱤ ᱛᱮᱭᱟᱨ᱾ ᱱᱚᱣᱟᱛᱮ ᱛᱮᱭᱟᱨ ᱵᱤᱡᱽᱞᱤ ᱦᱚᱸ ᱱᱟᱱᱟ ᱦᱩᱱᱟᱹᱨ ᱠᱟᱹᱢᱤ ᱨᱮᱵᱚᱱ ᱵᱮᱣᱦᱟᱨ ᱫᱟᱲᱮᱭᱟᱜᱼᱟ᱾ 2000 ᱥᱟᱞ ᱨᱮ ᱡᱟᱨᱢᱟᱱ ᱥᱚᱨᱠᱟᱨ ᱯᱷᱳᱴᱳᱵᱷᱳᱞᱴᱟᱭᱤᱠᱥ ᱯᱟᱱᱛᱷᱟ ᱛᱟᱞᱟᱛᱮ ᱵᱤᱡᱽᱞᱤ ᱛᱮᱭᱟᱨ ᱞᱟᱹᱜᱤᱫ ᱛᱮ 1 ᱞᱟᱠᱷ ᱪᱷᱟᱫᱽ ᱨᱮᱭᱟᱜ ᱞᱟᱹᱜᱤᱫ ᱠᱟᱹᱣᱰᱤ ᱵᱟᱠᱷᱨᱟ ᱞᱮᱫᱼᱟ᱾ ᱚᱱᱠᱟᱜᱮ ᱪᱤᱱ ᱥᱚᱨᱠᱟᱨ ᱦᱚᱸ ᱟᱭᱢᱟᱭ ᱞᱟᱦᱟ ᱟᱠᱟᱱᱟ᱾ 2019 ᱥᱟᱞ ᱨᱮ ᱯᱷᱳᱴᱳᱵᱷᱳᱞᱴᱟᱭᱤᱠᱥ ᱯᱟᱱᱛᱷᱟ ᱛᱟᱞᱟᱛᱮ 635 ᱜᱤᱜᱟᱣᱟᱴ ᱪᱮᱛᱟᱱ ᱵᱤᱡᱽᱞᱤ ᱛᱮᱭᱟᱨ ᱟᱠᱟᱱᱟ᱾ 2019 ᱥᱟᱞ ᱨᱮ ᱡᱮᱜᱮᱛ ᱡᱟᱠᱟᱛ ᱮᱞᱟᱝ ᱫᱟᱲᱮ ᱜᱟᱶᱛᱟᱭ ᱢᱮᱱ ᱟᱠᱟᱫᱟ, 2019 ᱠᱷᱚᱱ 2024 ᱥᱟᱞ ᱨᱮ ᱚᱯᱨᱚᱪᱚᱞᱚᱱ ᱥᱚᱢᱯᱚᱫ ᱫᱟᱲᱮ ᱠᱷᱚᱱ ᱯᱷᱳᱴᱳᱵᱷᱳᱞᱴᱟᱭᱤᱠᱥ ᱯᱟᱱᱛᱷᱟ ᱯᱨᱚᱡᱩᱠᱛᱤ ᱛᱟᱞᱟᱛᱮ 700 ᱠᱷᱚᱱ 800 ᱜᱤᱜᱟᱣᱟᱴ ᱵᱤᱡᱽᱞᱤ ᱛᱮᱭᱟᱨᱟᱜ ᱢᱮᱱᱛᱮ ᱯᱟᱹᱛᱭᱟᱹᱣ ᱠᱚ ᱫᱚᱦᱚ ᱟᱠᱟᱫᱟ᱾ ᱱᱚᱣᱟ ᱫᱚ ᱯᱚᱠᱮᱴ ᱠᱮᱞᱠᱩᱞᱮᱴᱟᱨ ᱠᱷᱚᱱ ᱮᱦᱚᱵ ᱠᱟᱛᱮ ᱥᱳᱞᱟᱨ ᱵᱤᱢᱟᱱ ᱪᱟᱹᱞᱩ ᱮᱢᱟᱱ ᱠᱟᱹᱢᱤ ᱨᱮᱠᱚ ᱵᱮᱣᱦᱟᱨᱟ᱾ ᱤᱱᱟᱹ ᱪᱷᱟᱰᱟ ᱦᱚᱸ ᱵᱟᱹᱱᱤᱡᱽ ᱵᱟᱠᱷᱨᱟ ᱛᱮ ᱵᱤᱡᱽᱞᱤ ᱵᱮᱣᱦᱟᱨ ᱫᱟᱲᱮᱭᱟᱜᱼᱟ᱾ ᱢᱟᱨᱠᱤᱱ ᱫᱤᱥᱚᱢ ᱫᱚ ᱱᱚᱣᱟ ᱠᱚ ᱵᱷᱮᱱᱴᱤᱞᱮᱥᱚᱱ, ᱮᱥᱤ, ᱠᱚᱞᱠᱟᱨᱠᱷᱟᱱᱟ ᱪᱟᱞᱟᱣ ᱞᱟᱹᱜᱤᱫ ᱛᱮᱠᱚ ᱵᱮᱣᱦᱟᱨᱮᱜᱼᱟ᱾ ᱥᱳᱞᱟᱨ ᱦᱤᱴᱟᱨ᱾ ᱥᱤᱧ ᱪᱟᱸᱫᱚᱣᱟᱜ ᱢᱟᱨᱥᱟᱞ ᱮᱞᱟᱝ ᱫᱟᱲᱮ ᱵᱤᱡᱽᱞᱤ ᱛᱮᱭᱟᱨ ᱪᱷᱟᱰᱟ ᱦᱚᱸ ᱟᱭᱢᱟ ᱠᱟᱹᱢᱤ ᱨᱮ ᱵᱮᱣᱦᱟᱨ ᱜᱟᱱᱚᱜ ᱠᱟᱱᱟ, ᱡᱮᱞᱮᱠᱟ ᱥᱳᱞᱟᱨ ᱦᱤᱴᱟᱨ᱾ ᱱᱚᱣᱟ ᱥᱳᱞᱟᱨ ᱦᱤᱴᱤᱝ ᱥᱤᱥᱴᱮᱢ ᱫᱚ ᱵᱟᱨ ᱞᱮᱠᱟᱱᱟ, ᱡᱮᱞᱮᱠᱟ ᱣᱟᱴᱟᱨ ᱵᱮᱥᱤᱥ ᱥᱤᱥᱴᱮᱢ ᱟᱨ ᱮᱭᱟᱨ ᱵᱮᱥᱤᱥ ᱥᱤᱥᱴᱮᱢ᱾ ᱱᱚᱣᱟ ᱨᱮ ᱪᱤᱱ, ᱤᱥᱨᱟᱭᱮᱞ, ᱥᱟᱭᱯᱨᱟᱥ ᱫᱤᱥᱚᱢ ᱫᱚ ᱵᱚᱦᱚᱜ ᱯᱤᱪᱷᱤ ᱵᱮᱣᱦᱟᱨ ᱨᱮᱠᱚ ᱢᱟᱲᱟᱝ ᱟᱠᱟᱱᱟ ᱟᱨ ᱚᱥᱴᱨᱮᱞᱤᱭᱟ, ᱠᱟᱱᱟᱰᱟ, ᱢᱟᱨᱠᱤᱱ ᱫᱤᱥᱚᱢ ᱫᱚ ᱥᱩᱭᱢᱤᱝ ᱯᱩᱞ ᱨᱮ ᱫᱟᱜ ᱞᱚᱞᱚ ᱵᱟᱠᱷᱨᱟ ᱛᱮ ᱱᱚᱣᱟ ᱵᱤᱡᱽᱞᱤ ᱨᱮᱭᱟᱜ ᱵᱮᱣᱦᱟᱨ ᱨᱮᱠᱚ ᱢᱟᱲᱟᱝ ᱟᱠᱟᱱᱟ᱾ ᱥᱳᱞᱟᱨ ᱦᱤᱴᱟᱨ ᱛᱟᱞᱟᱛᱮ ᱦᱚᱭ ᱞᱚᱞᱚ ᱠᱟᱛᱮ ᱢᱤᱫ ᱴᱷᱟᱶ ᱠᱷᱚᱱ ᱟᱨ ᱢᱤᱫ ᱴᱷᱟᱶ ᱛᱮᱠᱚ ᱦᱟᱱᱛᱮ ᱱᱟᱛᱮᱭᱟ᱾ ᱥᱳᱞᱟᱨ ᱠᱩᱠᱟᱨ᱾ ᱱᱚᱣᱟ ᱥᱳᱞᱟᱨ ᱠᱩᱠᱟᱨ ᱫᱚ ᱤᱥᱤᱱ ᱵᱟᱥᱟᱝ ᱠᱟᱹᱢᱤ ᱨᱮ, ᱨᱚᱦᱚᱲ ᱠᱟᱹᱢᱤ ᱨᱮ, ᱯᱟᱥᱛᱩᱨᱟᱭᱡᱮᱥᱚᱱ ᱨᱮᱠᱚ ᱵᱮᱣᱦᱟᱨᱮᱜᱼᱟ᱾ 1767 ᱥᱟᱞ ᱨᱮ ᱦᱮᱨᱳᱰᱟᱥ ᱥᱚᱥᱩᱨ ᱯᱚᱭᱞᱚ ᱛᱮᱭᱟᱨ ᱟᱠᱟᱫᱼᱟᱭ᱾ ᱥᱳᱞᱟᱨ ᱴᱳᱴᱟᱞ ᱮᱱᱟᱨᱡᱤ ᱯᱨᱚᱡᱮᱠᱴ ᱛᱟᱞᱟᱛᱮ ᱡᱚᱨᱡᱤᱭᱟ, ᱢᱟᱨᱠᱤᱱ ᱫᱤᱥᱚᱢ ᱫᱚ ᱟᱭᱢᱟ ᱠᱚ ᱞᱟᱦᱟ ᱟᱠᱟᱱᱟ᱾ ᱵᱷᱟᱨᱚᱛ ᱨᱮᱭᱟᱜ ᱠᱳᱭᱮᱢᱵᱟᱴᱳᱨ ᱨᱮ ᱠᱚᱯᱷᱤ, ᱜᱟᱸᱫᱟ ᱮᱢᱟᱱ ᱨᱚᱦᱚᱲ ᱠᱟᱹᱢᱤ ᱨᱮ ᱥᱳᱞᱟᱨ ᱦᱤᱴᱟᱨ ᱠᱚ ᱵᱮᱣᱦᱟᱨᱮᱜᱼᱟ᱾ ᱥᱳᱞᱟᱨ ᱠᱩᱠᱟᱨ ᱤᱥᱤᱱ ᱵᱟᱥᱟᱝ ᱠᱟᱹᱢᱤ ᱨᱮᱵᱚᱱ ᱵᱮᱣᱦᱟᱨ ᱞᱮᱠᱷᱟᱱ ᱠᱟᱴ, ᱠᱚᱭᱞᱟ, ᱜᱮᱥ ᱮᱢᱟᱱ ᱥᱟᱦᱟᱱ ᱵᱮᱣᱦᱟᱨ ᱠᱚᱢᱟᱣ ᱨᱮ ᱜᱚᱲᱚᱜᱼᱟᱭ ᱟᱨ ᱥᱟᱶᱛᱮ ᱫᱩᱥᱚᱱ ᱦᱚᱸᱭ ᱴᱮᱠᱟᱣ ᱫᱟᱨᱟᱢᱟ᱾ ᱥᱳᱞᱟᱨ ᱥᱮᱞ᱾ ᱥᱳᱞᱟᱨ ᱥᱮᱞ ᱦᱚᱸ ᱟᱨ ᱢᱤᱫ ᱯᱨᱚᱡᱩᱠᱛᱤ ᱠᱟᱱᱟ, ᱡᱟᱦᱟᱸ ᱫᱚ ᱥᱤᱧ ᱪᱟᱸᱫᱚᱣᱟᱜ ᱢᱟᱨᱥᱟᱞ ᱛᱮ ᱵᱤᱡᱽᱞᱤ ᱛᱮᱭᱟᱨ ᱠᱟᱹᱢᱤ ᱨᱮ ᱵᱮᱣᱦᱟᱨᱚᱜᱼᱟ᱾ ᱤᱱᱟᱹ ᱪᱷᱟᱰᱟ ᱦᱚᱸ 1975 ᱥᱟᱞ ᱨᱮ ᱯᱳᱭᱞᱳ ᱮᱞᱟᱝ ᱫᱟᱲᱮ ᱵᱮᱣᱦᱟᱨ ᱠᱟᱛᱮᱫ ᱞᱟᱹᱣᱠᱟᱹ ᱠᱚ ᱪᱟᱹᱞᱩ ᱠᱮᱜᱼᱟ᱾ ᱯᱨᱚᱥᱟᱱᱛᱚ ᱢᱚᱦᱟᱥᱟᱢᱩᱫ, ᱟᱴᱞᱟᱱᱴᱤᱠ ᱫᱚᱨᱭᱟ ᱨᱮᱠᱚ ᱟᱲᱟᱜ ᱠᱮᱜᱼᱟ᱾ 1995 ᱥᱟᱞ ᱨᱮ ᱯᱷᱳᱴᱳᱵᱷᱳᱞᱴᱟᱭᱤᱠᱥ ᱵᱮᱣᱦᱟᱨ ᱠᱟᱛᱮ ᱢᱟᱹᱱᱢᱤ ᱥᱟᱜᱟᱲ ᱞᱟᱹᱣᱠᱟᱹ ᱠᱚ ᱪᱟᱹᱞᱩ ᱠᱮᱜᱼᱟ᱾ 1974 ᱥᱟᱞ ᱨᱮ ᱢᱟᱹᱱᱢᱤ ᱪᱷᱟᱰᱟ ᱮᱞᱟᱝ ᱫᱟᱲᱮᱛᱮ ᱩᱰᱟᱹᱱ ᱜᱟᱹᱰᱤ ᱠᱚ ᱩᱰᱟᱹᱣ ᱠᱮᱫᱟ᱾ 1979 ᱥᱟᱞ ᱨᱮ ᱥᱳᱞᱟᱨ ᱨᱟᱭᱡᱟᱨ ᱧᱩᱛᱩᱢᱟᱱ ᱩᱰᱟᱹᱱ ᱜᱟᱹᱰᱤ ᱥᱳᱞᱟᱨ ᱫᱟᱲᱮᱛᱮ ᱢᱟᱹᱱᱢᱤ ᱠᱚ ᱥᱚᱸᱜᱮ ᱠᱟᱛᱮ ᱠᱚ ᱩᱰᱟᱹᱣ ᱠᱮᱜᱼᱟ᱾ 1980 ᱥᱟᱞ ᱨᱮ ᱜᱳᱥᱟᱢᱟᱨ ᱯᱮᱝᱜᱩᱭᱤᱱ ᱧᱩᱛᱩᱢᱟᱱ ᱩᱰᱟᱹᱱ ᱮᱞᱟᱝ ᱫᱟᱲᱮᱛᱮ ᱯᱷᱳᱴᱳᱵᱷᱳᱞᱴᱟᱭᱤᱠ ᱥᱤᱥᱴᱮᱢ ᱛᱮ ᱯᱟᱭᱞᱚᱴ ᱩᱰᱟᱹᱱ ᱠᱚ ᱩᱰᱟᱹᱣ ᱠᱮᱜᱼᱟ᱾ ᱫᱚᱨᱭᱟ ᱨᱮᱭᱟᱜ ᱫᱟᱜ ᱠᱷᱚᱱ ᱵᱩᱞᱩᱝ ᱛᱮᱭᱟᱨ ᱠᱟᱹᱢᱤ ᱨᱮᱦᱚᱸ ᱮᱞᱟᱝ ᱫᱟᱲᱮ ᱵᱮᱣᱦᱟᱨᱮᱫ ᱠᱟᱱᱟ ᱠᱚ᱾ ᱟᱨᱚᱵ ᱫᱤᱥᱚᱢ ᱫᱚ ᱵᱩᱞᱩᱝ ᱫᱟᱜ ᱠᱷᱚᱱ ᱧᱩ ᱫᱟᱜ ᱛᱮᱭᱟᱨ ᱠᱟᱹᱢᱤ ᱨᱮ ᱮᱞᱟᱝ ᱫᱟᱲᱮ ᱠᱚ ᱵᱮᱣᱦᱟᱨᱮᱜᱼᱟ᱾ ᱮᱢᱚᱱ ᱪᱮᱫ ᱧᱩ ᱫᱟᱜ ᱯᱷᱟᱨᱪᱟ ᱨᱮᱦᱚᱸ ᱵᱮᱣᱦᱟᱨᱚᱜ ᱠᱟᱱᱟ᱾ ᱥᱤᱧ ᱪᱟᱸᱫᱚᱣᱟᱜ ᱮᱞᱟᱝ ᱫᱟᱲᱮ ᱫᱚ ᱫᱟᱜ ᱛᱤᱠᱤᱪᱷᱟ ᱨᱮᱦᱚᱸ ᱠᱚ ᱵᱮᱣᱦᱟᱨᱮᱜᱼᱟ᱾ ᱤᱱᱟᱹ ᱪᱷᱟᱰᱟ ᱵᱤᱞᱩᱱ ᱩᱰᱟᱹᱣ ᱵᱟᱠᱷᱨᱟ ᱨᱮᱦᱚᱸ ᱠᱚ ᱵᱮᱣᱦᱟᱨᱮᱜᱼᱟ᱾ ᱨᱮᱭᱟᱲ ᱫᱤᱥᱚᱢ ᱠᱚᱨᱮ ᱪᱟᱥ ᱟᱵᱟᱫ ᱠᱟᱹᱢᱤ ᱨᱮ, ᱨᱮᱞ ᱨᱮᱱᱟᱝ ᱥᱤᱜᱽᱱᱟᱞ ᱨᱮ, ᱦᱟᱥᱯᱟᱛᱟᱞ, ᱵᱤᱨᱫᱟᱹᱜᱟᱲ, ᱚᱯᱷᱤᱥ ᱮᱢᱟᱱ ᱮᱞᱟᱝ ᱫᱟᱲᱮ ᱠᱚ ᱵᱮᱣᱦᱟᱨᱮᱜᱼᱟ᱾ ᱮᱢᱚᱱ ᱪᱮᱫ ᱵᱮᱯᱟᱨ ᱵᱟᱹᱱᱤᱡᱽ ᱠᱚᱨᱮ ᱦᱚᱸ, ᱢᱮᱱᱫᱚ ᱴᱤᱵᱷᱤ, ᱯᱷᱨᱤᱡᱽ, ᱪᱟᱨᱡᱟᱨ, ᱞᱚᱱᱰᱨᱤ, ᱚᱲᱟᱜ ᱩᱨᱜᱩᱢ, ᱥᱳᱞᱟᱨ ᱯᱩᱠᱷᱨᱤ, ᱪᱟᱯᱮᱭᱟᱱ ᱥᱳᱞᱟᱨ ᱮᱨᱮ ᱥᱟᱶᱛᱮ ᱥᱳᱞᱟᱨ ᱠᱮᱱᱮᱞ ᱮᱢᱟᱱ ᱛᱮᱭᱟᱨ ᱠᱟᱹᱢᱤ ᱨᱮᱦᱚᱸ ᱠᱚ ᱵᱮᱣᱦᱟᱨᱮᱜᱼᱟ᱾ ᱥᱤᱧ ᱪᱟᱸᱫᱚᱣᱟᱜ ᱢᱟᱨᱥᱟᱞ ᱮᱞᱟᱝ ᱫᱟᱲᱮᱛᱮ ᱵᱤᱡᱽᱞᱤ ᱛᱮᱭᱟᱨ ᱪᱮᱛᱟᱱ ᱛᱷᱚᱠ ᱨᱮ ᱢᱮᱱᱟᱜ 10 ᱜᱚᱴᱟᱝ ᱫᱤᱥᱚᱢ, ᱚᱱᱟ ᱵᱷᱤᱛᱤᱨ ᱨᱮ ᱟᱵᱚ ᱵᱷᱟᱨᱚᱛ ᱫᱤᱥᱚᱢ ᱦᱚᱸ ᱢᱮᱱᱟᱜ ᱟᱠᱟᱫᱟ᱾ ᱯᱨᱚᱡᱩᱠᱛᱤ ᱟᱹᱰᱤ ᱛᱮᱫ ᱜᱮ ᱩᱛᱱᱟᱹᱣ ᱰᱟᱦᱟᱨ ᱨᱮ ᱢᱚᱦᱰᱟᱣ ᱟᱠᱟᱱᱟ᱾ ᱯᱨᱚᱡᱩᱠᱛᱤ ᱨᱮᱭᱟᱜ ᱱᱟᱣᱟ ᱨᱩᱯ ᱛᱮ ᱥᱳᱞᱟᱨ ᱴᱨᱟᱱᱥᱯᱳᱨᱴ ᱥᱮᱡ ᱯᱟᱹᱣᱲᱤ ᱵᱚᱱ ᱢᱟᱲᱟᱝ ᱫᱟᱲᱮᱭᱟᱜᱼᱟ᱾ 1980 ᱥᱟᱞ ᱠᱚᱨᱮ ᱠᱷᱚᱱ ᱥᱤᱧ ᱪᱟᱸᱫᱚᱣᱟᱜ ᱮᱞᱟᱝ ᱫᱟᱲᱮᱛᱮ ᱜᱟᱹᱰᱤ ᱪᱟᱞᱟᱣ ᱠᱚ ᱠᱩᱨᱩᱢᱩᱴᱩ ᱟᱠᱟᱫᱟ᱾ 1987 ᱥᱟᱞ ᱨᱮ ᱚᱥᱴᱨᱮᱞᱤᱭᱟ ᱫᱤᱥᱚᱢ ᱨᱮ ᱜᱟᱹᱰᱤ ᱫᱟᱹᱲ ᱦᱚᱪᱚ ᱨᱮᱭᱟᱜ ᱦᱮᱯᱨᱟᱣ ᱠᱚ ᱫᱚᱦᱚ ᱞᱮᱫᱼᱟ᱾ ᱚᱱᱟ ᱦᱮᱯᱨᱟᱣ ᱨᱮ ᱡᱤᱛᱠᱟᱹᱨᱮᱱ ᱜᱟᱹᱰᱤ ᱨᱮᱱᱟᱜ ᱵᱮᱜᱽ ᱛᱟᱦᱮᱸ ᱠᱟᱱᱟ ᱜᱷᱚᱱᱴᱟ ᱨᱮ 67 ᱠᱤᱞᱳᱢᱤᱴᱟᱨ᱾ ᱴᱷᱟᱶ ᱫᱚ ᱛᱟᱦᱮᱸ ᱠᱟᱱᱟ ᱰᱟᱨᱣᱤᱱ ᱠᱷᱚᱱ ᱮᱰᱤᱞᱮᱰ ᱫᱷᱟᱹᱵᱤᱡ᱾ ᱚᱱᱟ ᱡᱤᱛᱠᱟᱹᱨᱟᱱ ᱜᱟᱹᱰᱤ ᱟᱹᱨᱩ ᱯᱷᱮᱨᱟᱣ ᱠᱟᱛᱮ 2007 ᱥᱟᱞ ᱨᱮ ᱵᱮᱜᱽ ᱛᱟᱦᱮᱸ ᱠᱟᱱᱟ ᱜᱷᱚᱱᱴᱟ ᱨᱮ 90 ᱠᱤᱞᱳᱢᱤᱴᱟᱨ᱾ ᱢᱮᱱᱠᱷᱟᱱ ᱮᱞᱟᱝ ᱫᱟᱲᱮᱛᱮ ᱢᱟᱹᱱᱢᱤ ᱥᱟᱜᱟᱲ ᱜᱟᱹᱰᱤ ᱫᱚ ᱟᱹᱣᱨᱤ ᱠᱚ ᱪᱟᱹᱞᱩ ᱫᱟᱲᱮᱭᱟᱜᱼᱟ᱾ 2021 ᱥᱟᱞ ᱨᱮᱭᱟᱜ ᱦᱤᱥᱟᱹᱵ ᱞᱮᱠᱟᱛᱮ ᱥᱤᱧ ᱪᱟᱸᱫᱚᱣᱟᱜ ᱮᱞᱟᱝ ᱫᱟᱲᱮᱛᱮ ᱫᱷᱟᱹᱨᱛᱤ ᱨᱮ 100 ᱨᱮ 4 ᱵᱷᱟᱜᱽ ᱵᱤᱡᱽᱞᱤ ᱛᱮᱭᱟᱨᱚᱜ ᱠᱟᱱᱟ, ᱡᱟᱦᱟᱸ ᱨᱮ 2015 ᱥᱟᱞ ᱨᱮ ᱛᱟᱦᱮᱸ ᱠᱟᱱᱟ 100 ᱨᱮ 1 ᱵᱷᱟᱜᱽ᱾ 2011 ᱥᱟᱞ ᱨᱮ ᱫᱷᱟᱹᱨᱛᱤ ᱡᱟᱠᱟᱛ ᱵᱤᱡᱽᱞᱤ ᱜᱟᱶᱛᱟᱣᱟᱜ ᱯᱨᱚᱛᱤᱵᱮᱫᱚᱱ ᱨᱮ ᱧᱮᱞ ᱟᱠᱟᱱᱟ, ᱥᱳᱞᱟᱨ ᱮᱱᱟᱨᱡᱤ ᱴᱮᱠᱱᱳᱞᱚᱡᱤ ᱡᱮᱞᱮᱠᱟ ᱯᱷᱳᱴᱳᱵᱷᱳᱞᱴᱟᱭᱤᱠᱥ, ᱥᱳᱞᱟᱨ ᱯᱮᱱᱮᱞ, ᱥᱴᱤᱢ ᱮᱱᱟᱨᱡᱤ ᱛᱟᱞᱟᱛᱮ 2060 ᱥᱟᱞ ᱵᱷᱤᱛᱤᱨ ᱛᱮ ᱫᱷᱟᱹᱨᱛᱤ ᱨᱮᱭᱟᱜ ᱯᱮ ᱵᱷᱟᱜᱽ ᱨᱮᱭᱟᱜ ᱢᱤᱫ ᱵᱷᱟᱜᱽ ᱮᱱᱟᱨᱡᱤ ᱜᱮ ᱥᱤᱧ ᱪᱟᱸᱫᱚᱣᱟᱜ ᱢᱟᱨᱥᱟᱞ ᱮᱞᱟᱝ ᱫᱟᱲᱮ ᱛᱮ ᱪᱟᱞᱟᱜᱼᱟ, ᱡᱩᱫᱤ ᱨᱟᱡᱽᱟᱹᱨᱤ ᱦᱤᱥᱟᱹ ᱦᱤᱥᱤ ᱠᱷᱚᱱ ᱵᱚᱱ ᱥᱟᱦᱟ ᱫᱟᱲᱮᱭᱟᱜᱼᱟ᱾ ᱥᱟᱬᱮᱥᱤᱭᱟᱹ ᱯᱷᱨᱟᱝᱠ ᱥᱩᱢᱟᱱ ᱧᱩᱛᱩᱢᱟᱱ ᱞᱟᱹᱭ ᱠᱟᱜᱼᱟᱭ, ᱠᱚᱭᱞᱟ, ᱯᱮᱴᱨᱳᱞᱤᱭᱟᱢ, ᱤᱭᱩᱨᱮᱱᱤᱭᱟᱢ, ᱛᱷᱳᱨᱤᱭᱟᱢ, ᱯᱨᱟᱠᱨᱤᱛᱤᱠ ᱜᱮᱥ ᱮᱢᱟᱱ ᱠᱷᱟᱹᱫᱟᱹᱱ ᱨᱮ ᱪᱟᱵᱟ ᱞᱮᱱ ᱨᱮᱦᱚᱸ, ᱢᱟᱹᱱᱢᱤ ᱠᱚ ᱥᱤᱧ ᱪᱟᱸᱫᱚ ᱴᱷᱮᱱ ᱠᱷᱚᱱ ᱥᱤᱢᱟᱹ ᱪᱷᱟᱰᱟ ᱢᱟᱨᱥᱟᱞ ᱮᱞᱟᱝ ᱫᱟᱲᱮ ᱠᱚ ᱧᱟᱢ ᱫᱟᱲᱮᱭᱟᱜᱼᱟ ᱦᱟᱯᱮᱱ ᱫᱤᱱ ᱨᱮ, ᱡᱟᱦᱟᱸ ᱫᱚ ᱵᱤᱡᱽᱞᱤ ᱛᱮᱭᱟᱨ ᱠᱟᱹᱢᱤ ᱨᱮ ᱟᱱᱟᱴ ᱫᱚ ᱵᱟᱭ ᱦᱩᱭᱩᱜᱼᱟ᱾ ᱟᱸᱡᱚᱢ ᱠᱮᱫ ᱛᱟᱵᱚᱱᱟᱯᱮ ᱥᱳᱞᱟᱨ ᱮᱱᱟᱨᱡᱤ ᱵᱮᱣᱦᱟᱨ ᱵᱟᱵᱚᱫ ᱛᱮ ᱛᱷᱩᱛᱤ, ᱛᱷᱩᱛᱤ ᱠᱮᱫᱟᱭ ᱜᱩᱨᱩᱯᱚᱫᱚ ᱥᱚᱨᱮᱱ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱨᱚᱵᱤᱞᱳᱪᱚᱱ ᱢᱩᱨᱢᱩᱣᱟᱜ ᱥᱟᱶᱛᱮᱱ ᱠᱚᱣᱟᱜ ᱥᱮᱨᱮᱧ ᱟᱨ ᱟᱸᱡᱚᱢᱚᱜᱼᱟ ᱛᱮᱦᱮᱧ ᱨᱤᱱᱤᱡ ᱯᱮᱲᱟ ᱦᱤᱸᱥ ᱨᱮ ᱡᱚᱜᱚᱱᱱᱟᱛᱷ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱩᱛᱚᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱵᱟᱹᱨᱥᱟᱹ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱥᱟᱹᱨᱯᱟᱹᱢᱩᱱᱤ ᱥᱚᱨᱮᱱ ᱟᱨ ᱥᱩᱱᱫᱚᱨᱤ ᱦᱟᱸᱥᱫᱟ᱾ ᱵᱟᱹᱨᱥᱟᱹ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱥᱟᱹᱨᱯᱟᱹᱢᱩᱱᱤ ᱥᱚᱨᱮᱱ ᱟᱨ ᱥᱩᱱᱫᱚᱨᱤ ᱦᱟᱸᱥᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾